ᱱᱚᱜᱼᱚᱭ ᱧᱮᱞ ᱛᱟᱵᱚᱱ ᱯᱮ, ᱱᱚᱣᱟ ᱫᱚ ᱛᱤᱦᱤᱧ ᱱᱚᱜᱼᱚᱭ ᱵᱚᱱ ᱧᱮᱞᱮᱫ ᱠᱟᱱ, ᱛᱤᱦᱤᱧ ᱟᱞᱮ ᱫᱩᱢᱠᱟᱹ ᱞᱮ ᱦᱮᱡ ᱮᱱᱟ᱾ ᱮᱱᱟᱱ ᱥᱮᱛᱟᱜ ᱵᱚᱞᱮ 11 ᱵᱟᱡᱮ ᱞᱮᱠᱟ ᱞᱮ ᱫᱮᱡ ᱞᱮᱱᱟ ᱫᱩᱢᱠᱟᱹ ᱦᱤᱡᱩᱜ ᱞᱟᱹᱜᱤᱫ᱾ ᱤᱧ ᱫᱚ ᱵᱟᱹᱭᱪᱷᱟᱸᱫᱽ ᱨᱮ ᱢᱤᱱᱟᱹᱧ, ᱢᱟᱹᱱᱩ ᱠᱤᱥᱠᱩ᱾ ᱟᱨ ᱤᱧ ᱫᱚ ᱢᱟᱹᱱᱩ ᱨᱟᱱᱜᱩᱨᱩ ᱜᱚᱰᱰᱟ ᱤᱭᱩᱴᱤᱭᱩᱵᱽ ᱪᱮᱱᱮᱞ ᱨᱮᱱ ᱪᱮᱱᱮᱞ ᱪᱟᱞᱟᱣᱤᱡ ᱠᱟᱹᱱᱟᱹᱧ᱾ ᱟᱨ ᱤᱧ ᱛᱮᱦᱮᱧ ᱱᱚᱜᱼᱚᱭ ᱤᱧ ᱦᱮᱡ ᱠᱟᱱᱟ ᱫᱩᱢᱠᱟ, ᱟᱹᱜᱩ ᱟᱠᱟᱫᱤᱧᱟᱹ ᱠᱚ᱾ ᱚᱠᱟ ᱫᱚ ᱤᱧ ᱨᱮᱱ ᱵᱷᱟᱹᱪᱟᱹᱧ ᱜᱤᱫᱽᱨᱟᱹ ᱛᱤᱞᱜᱟᱢᱟ ᱨᱮᱱ, ᱚᱠᱟ ᱫᱚ ᱵᱚᱨᱚᱱ ᱢᱩᱨᱢᱩ ᱧᱩᱛᱩᱢᱟᱱ ᱠᱚᱲᱟ, ᱤᱧ ᱫᱟᱫᱟ ᱨᱮᱱ ᱢᱟᱢᱚ ᱦᱟᱛᱚᱢ ᱵᱚᱭᱦᱟ ᱨᱮᱱ ᱠᱚᱲᱟ ᱠᱟᱱᱟᱭ ᱵᱚᱨᱚᱱ ᱢᱩᱨᱢᱩ᱾ ᱟᱫᱚ ᱵᱚᱨᱚᱱ ᱢᱩᱨᱢᱩ ᱠᱚᱲᱟ ᱛᱮᱦᱮᱧ ᱦᱮᱡ ᱠᱟᱱᱟᱞᱮ ᱱᱚᱜᱼᱚᱭ, ᱟᱫᱚ ᱱᱚᱰᱮ ᱫᱚ ᱛᱤᱞᱜᱟᱢᱟ ᱨᱮᱱ ᱦᱚᱲ ᱜᱮ ᱱᱚᱜᱼᱚᱭ ᱚᱲᱟᱜ ᱠᱟᱫᱟ᱾ ᱱᱚᱣᱟ ᱚᱲᱟᱜ ᱨᱮ ᱛᱮᱦᱮᱧ ᱞᱮ ᱩᱰᱷᱟᱹᱣ ᱫᱟ ᱟᱨ ᱩᱰᱷᱟᱹᱣ ᱠᱟᱛᱮ ᱛᱮᱦᱮᱧ ᱞᱮ ᱪᱟᱞᱟᱜ ᱠᱟᱱᱟ᱾ ᱱᱚᱝᱠᱟ ᱱᱚᱝᱠᱟ ᱛᱮᱦᱮᱧ ᱫᱚ ᱱᱚᱣᱟ ᱡᱚᱢ ᱧᱩ ᱦᱩᱭᱩᱜ ᱠᱟᱱᱟ, ᱵᱚᱞᱮ ᱚᱲᱟᱜ ᱮ ᱩᱫᱽᱜᱷᱟᱴᱚᱱ ᱠᱮᱫᱟ᱾ ᱚᱱᱟ ᱩᱫᱽᱜᱷᱟᱴᱚᱱ ᱵᱟᱠᱷᱨᱟ ᱱᱚᱜᱼᱚᱭ ᱡᱚᱢ ᱧᱩ ᱦᱚᱪᱚᱭᱮᱫ ᱞᱮᱭᱟ᱾ ᱱᱚᱜᱼᱚᱭ ᱚᱠᱟ ᱫᱚ ᱛᱤᱞᱜᱟᱢᱟ ᱨᱮᱱ ᱟᱞᱮ ᱞᱟᱞᱢᱳᱦᱚᱱ ᱢᱟᱨᱟᱱᱰᱤ, ᱚᱠᱟ ᱫᱚ ᱛᱤᱞᱜᱟᱢᱟ ᱨᱮᱱ ᱠᱟᱱᱟᱭ ᱟᱨ ᱩᱱᱤ ᱫᱚ ᱛᱤᱦᱤᱧ ᱜᱚᱴᱟ ᱫᱩᱢᱠᱟᱹ᱾ ᱟᱫᱚ ᱱᱩᱭ ᱫᱚ ᱱᱚᱜᱼᱚᱭ ᱵᱤᱡᱮᱯᱤ ᱨᱮᱱ ᱱᱮᱛᱟ ᱠᱟᱱᱟᱭ, ᱱᱚᱣᱚᱞ ᱠᱤᱥᱳᱨ ᱠᱤᱥᱠᱩ᱾ ᱟᱨ ᱦᱮᱸ, ᱟᱫᱚ ᱩᱱᱤ ᱨᱮᱱ ᱥᱟᱞᱟ ᱠᱟᱱᱟᱭ᱾ ᱟᱨ ᱱᱚᱜᱼᱚᱭ ᱵᱚᱱ ᱧᱮᱞᱮ ᱠᱟᱱ ᱩᱱᱤ ᱨᱮᱱ ᱜᱟᱛᱮ ᱥᱩᱵᱳᱫᱷ᱾ ᱱᱩᱭ ᱫᱚ ᱥᱩᱵᱳᱫᱷ᱾ ᱡᱷᱟᱲᱠᱷᱚᱸᱰ ᱰᱤᱡᱮᱞ ᱤᱭᱟᱹ ᱨᱮ᱾ ᱥᱩᱵᱳᱫᱷ ᱵᱚᱞᱮ ᱱᱩᱭ ᱫᱚ ᱚᱠᱟ ᱫᱚ ᱡᱷᱟᱲᱠᱷᱚᱸᱰ ᱰᱤᱡᱮᱞ ᱵᱚᱞᱮ ᱜᱟᱹᱰᱤ ᱨᱮ ᱚᱱᱟ ᱠᱚ ᱡᱩᱛ ᱵᱟᱲᱟᱭᱮᱫᱟ, ᱡᱚᱛᱚ ᱞᱮᱠᱟᱱᱟᱜ ᱯᱟᱨᱴ ᱯᱩᱨᱡᱟᱹᱭ ᱡᱩᱛ ᱮᱫᱟ᱾ ᱱᱩᱭ ᱫᱚ ᱟᱹᱰᱤ ᱢᱟᱨᱟᱝ ᱢᱟᱨᱟᱝ ᱢᱮᱥᱤᱱᱟᱨᱤ ᱨᱮᱭᱟᱜ ᱡᱟᱱᱠᱟᱨᱤ ᱢᱮᱱᱟᱜ ᱛᱟᱭᱟ᱾ ᱟᱨ ᱡᱚᱛᱚ ᱞᱮᱠᱟᱱᱟᱜ ᱜᱟᱹᱰᱤ ᱱᱚᱰᱮ ᱠᱚ ᱡᱩᱛ ᱮᱫᱟ, ᱱᱚᱣᱟ ᱰᱤᱡᱮᱞ, ᱵᱚᱞᱮ ᱡᱷᱟᱲᱠᱷᱚᱸᱰ ᱰᱤᱡᱮᱞ ᱨᱮ᱾ ᱟᱨ ᱚᱸᱰᱮᱱᱤᱡ ᱱᱚᱜᱼᱚᱭ ᱟᱞᱮ ᱦᱚᱸ ᱛᱮᱦᱮᱧ ᱜᱟᱹᱰᱤ ᱵᱟᱹᱲᱤᱡ ᱠᱟᱱ ᱛᱟᱞᱮ ᱛᱟᱦᱮᱱᱟ, ᱛᱮᱦᱮᱧ ᱡᱩᱛ ᱠᱮᱫ ᱛᱟᱞᱮᱭᱟ ᱜᱟᱹᱰᱤ᱾ ᱟᱨ ᱱᱚᱜᱼᱚᱭ ᱪᱟᱠᱟ ᱵᱟᱹᱲᱤᱡ ᱠᱟᱱ ᱛᱟᱞᱮ ᱛᱟᱦᱮᱱᱟ, ᱞᱟᱲᱟ ᱠᱮᱫᱟᱞᱮ, ᱡᱩᱛ ᱠᱮᱫᱟ᱾ ᱰᱤᱡᱮᱞ ᱤᱧᱡᱤᱱ, ᱰᱤᱡᱮᱞ, ᱡᱷᱟᱲᱠᱷᱚᱸᱰ ᱰᱤᱡᱮᱞ ᱚᱱᱟ ᱵᱟᱭᱯᱟᱥ ᱨᱳᱰ ᱨᱮ, ᱯᱷᱩᱞᱳ ᱡᱷᱟᱱᱳ ᱵᱟᱞᱟ ᱨᱳᱰ ᱨᱮ ᱢᱮᱱᱟᱜᱼᱟ ᱱᱩᱭᱟᱜ ᱫᱚᱠᱟᱱ ᱫᱚ᱾ ᱟᱨ ᱡᱚᱛᱚ ᱞᱮᱠᱟᱱᱟᱜ ᱜᱟᱹᱰᱤ ᱱᱩᱭ ᱫᱚ ᱡᱩᱛ ᱮᱫᱟ᱾ ᱟᱫᱚ ᱫᱟᱭᱟ ᱠᱟᱛᱮ ᱫᱩᱢᱠᱟᱹ ᱥᱮ ᱱᱚᱣᱟ ᱟᱥᱯᱟᱥ ᱨᱮᱱ ᱛᱤᱱᱟᱹᱜ ᱜᱟᱹᱰᱤ ᱵᱟᱞᱟ ᱢᱮᱱᱟᱜ ᱯᱮ, ᱫᱟᱭᱟ ᱠᱟᱛᱮ ᱱᱩᱭ ᱴᱷᱮᱡ ᱡᱩᱛ ᱞᱟᱜᱟ ᱦᱚᱪᱚᱭ ᱯᱮ, ᱟᱹᱰᱤ ᱵᱮᱥ ᱱᱩᱭᱮ ᱡᱩᱛ ᱮᱫᱟ᱾ ᱟᱨ ᱱᱚᱜᱼᱚᱭ ᱱᱚᱣᱟ ᱚᱲᱟᱜ ᱩᱰᱷᱟᱹᱣ ᱨᱮ ᱛᱮᱦᱮᱧ ᱱᱩᱭ ᱦᱚᱸᱭ ᱦᱮᱡ ᱟᱠᱟᱱᱟ᱾ ᱟᱨ ᱱᱩᱭ ᱫᱚ ᱱᱩᱱᱟᱹᱜ ᱞᱟᱹᱴᱩ ᱢᱤᱥᱛᱨᱤ ᱠᱟᱱᱟᱭ, ᱵᱚᱞᱮ ᱡᱚᱛᱚ ᱞᱮᱠᱟᱱᱟᱜ ᱯᱟᱴ ᱯᱩᱨᱡᱟᱹ, ᱡᱚᱛᱚ ᱜᱟᱹᱰᱤ ᱨᱮᱭᱟᱜ ᱡᱩᱛ ᱫᱟ᱾ ᱟᱫᱚ ᱡᱟᱦᱟᱸᱭᱟᱜ ᱜᱟᱹᱰᱤ ᱡᱩᱫᱤ ᱢᱮᱱᱟᱜ ᱛᱟᱵᱚᱱ ᱠᱷᱟᱡ, ᱱᱩᱭ ᱴᱷᱮᱡ ᱡᱩᱛ ᱵᱟᱲᱟ ᱦᱚᱪᱚᱭ ᱛᱟᱵᱚᱱ ᱯᱮ᱾ ᱡᱚᱛᱚ ᱞᱮᱠᱟᱱᱟᱜ ᱢᱮᱥᱤᱱᱟᱨᱤ, ᱚᱞ ᱴᱳᱴᱟᱞ ᱯᱟᱨᱴᱥ ᱮ ᱡᱩᱛ ᱫᱟ᱾ ᱟᱫᱚ ᱱᱩᱭ ᱵᱚᱱ ᱧᱮᱞᱮ ᱠᱟᱱ ᱥᱟᱢᱱᱮ ᱨᱮ, ᱟᱨ ᱚᱱᱟ ᱠᱷᱚᱱ ᱵᱚᱨᱚᱱ ᱫᱚ ᱤᱧ ᱨᱮᱱ ᱵᱷᱟᱹᱛᱤᱡᱟᱭ ᱦᱩᱭᱩᱜ ᱠᱟᱱᱟ ᱵᱚᱨᱚᱱ ᱵᱟᱹᱵᱩ᱾ ᱱᱚᱝᱠᱟ ᱱᱚᱝᱠᱟ ᱛᱮᱦᱮᱧ ᱱᱚᱜᱼᱚᱭ ᱵᱷᱤᱰᱤᱭᱳ ᱞᱮ ᱵᱮᱱᱟᱣ ᱫᱟ᱾ ᱟᱨ ᱱᱚᱜᱼᱚ ᱱᱚᱝᱠᱟ ᱱᱤᱛᱚᱜ ᱪᱟᱞᱟᱜ ᱠᱟᱱᱟ᱾ ᱟᱨ ᱱᱚᱛᱮ ᱫᱚ ᱱᱩᱭ ᱫᱚ ᱚᱠᱟ ᱫᱚ ᱚᱲᱟᱜ ᱨᱮ ᱩᱰᱷᱟᱹᱣᱮᱫ ᱠᱟᱱ, ᱩᱱᱤ ᱨᱮᱱ ᱠᱩᱢᱟᱹᱝ ᱵᱟᱞᱟᱭᱟ, ᱵᱚᱞᱮ ᱠᱩᱢᱟᱹᱝ ᱵᱟᱵᱟᱭ ᱦᱩᱭᱮᱱ ᱛᱟᱭᱟ᱾ ᱟᱫᱚ ᱱᱩᱭ ᱵᱚᱱ ᱧᱮᱞᱮ ᱠᱟᱱᱟ᱾ ᱟᱨ ᱟᱭᱢᱟ ᱰᱷᱮᱨ ᱯᱮᱲᱟ ᱱᱚᱰᱮ ᱞᱮ ᱥᱚᱦᱚᱨ ᱥᱮᱴᱮᱨ ᱠᱟᱱᱟ, ᱮᱠᱫᱚᱢ ᱰᱷᱮᱨ ᱥᱮ ᱰᱷᱮᱨ ᱯᱮᱲᱟ᱾ ᱱᱚᱜᱼᱚ ᱱᱚᱝᱠᱟ ᱪᱟᱞᱟᱜ ᱠᱟᱱᱟ ᱛᱮᱦᱮᱧ᱾ ᱱᱚᱜᱼᱚᱭ ᱵᱤᱱ ᱧᱮᱞᱟ, ᱮᱠᱫᱚᱢ ᱟᱹᱰᱤ ᱰᱷᱮᱨ ᱦᱚᱲ ᱞᱮ ᱡᱟᱨᱣᱟ ᱠᱟᱱᱟ ᱡᱚᱛᱚ ᱦᱚᱲ᱾ ᱱᱚᱜᱼᱚ ᱱᱚᱝᱠᱟ ᱱᱤᱛᱚᱜ ᱵᱚᱱ ᱧᱮᱞᱮᱫ ᱠᱟᱱ ᱱᱚᱣᱟ ᱵᱷᱤᱰᱤᱭᱳ ᱫᱚ ᱞᱟᱞᱢᱳᱦᱚᱱ ᱢᱟᱨᱟᱱᱰᱤ ᱚᱲᱟᱜ ᱨᱮ, ᱟᱫᱚ ᱵᱟᱹᱞᱤᱭᱟᱰᱟᱸᱜᱟ ᱠᱚ ᱢᱮᱛᱟᱜ ᱠᱟᱱᱟ᱾ ᱟᱨ ᱱᱚᱣᱟ ᱵᱟᱹᱞᱤᱭᱟᱰᱟᱸᱜᱟ ᱫᱚ ᱯᱷᱩᱞᱳ ᱡᱷᱟᱱᱳ ᱪᱚᱠ ᱠᱷᱚᱡ 1 ᱠᱤᱞᱳᱢᱤᱴᱟᱨ ᱱᱟᱥᱮᱭᱟᱜ ᱵᱚᱜᱚᱞ ᱨᱮ ᱢᱮᱱᱟᱜᱼᱟ, ᱚᱠᱟ ᱫᱚ ᱡᱷᱟᱲᱠᱷᱚᱸᱰ ᱰᱤᱡᱮᱞ ᱯᱷᱮᱰ ᱨᱮ ᱢᱤᱫᱴᱮᱡ HP ᱵᱚᱞᱮ ᱯᱮᱴᱨᱳᱞ ᱯᱟᱢᱯ ᱢᱮᱱᱟᱜᱼᱟ, ᱚᱱᱟ ᱵᱚᱜᱚᱞ ᱨᱮᱜᱮ ᱱᱚᱣᱟ ᱚᱲᱟᱜ ᱫᱚ ᱯᱟᱲᱟᱜ ᱠᱟᱱᱟ᱾ ᱟᱨ ᱱᱚᱣᱟ ᱫᱚ ᱟᱹᱰᱤ ᱥᱟᱱᱫᱟᱨ ᱮ ᱚᱲᱟᱜ ᱠᱟᱫᱟ, ᱱᱚᱜᱼᱚ ᱱᱚᱝᱠᱟ ᱴᱟᱭᱤᱞ ᱞᱟᱜᱟᱣ ᱠᱟᱱᱟ᱾ ᱱᱚᱛᱮ ᱱᱚᱜᱼᱚ ᱱᱚᱝᱠᱟ᱾ ᱟᱹᱣᱨᱤ ᱦᱩᱭᱩᱜᱼᱟ ᱡᱚᱢ ᱫᱚ᱾ ᱟᱪᱪᱷᱟ᱾ ᱦᱮᱸ᱾ ᱱᱚᱜᱼᱚᱭ ᱵᱚᱱ ᱧᱮᱞᱮᱫ ᱠᱚᱣᱟ, ᱱᱩᱠᱩ ᱠᱚᱫᱚ ᱯᱮᱲᱟ ᱜᱮ᱾ ᱱᱚᱜᱼᱚᱭ ᱟᱫᱚ ᱵᱚᱱ ᱧᱮᱞ ᱠᱚᱣᱟ, ᱱᱚᱣᱟ ᱫᱚ ᱯᱮᱲᱟ᱾ ᱱᱚᱜᱼᱚ ᱱᱚᱝᱠᱟ ᱛᱮᱦᱮᱧ ᱟᱞᱮ ᱫᱚᱞᱮ ᱦᱮᱡ ᱠᱟᱱᱟ ᱜᱚᱰᱰᱟ᱾ ᱟᱨ ᱜᱚᱰᱰᱟ ᱠᱷᱚᱡ ᱫᱩᱢᱠᱟ ᱞᱮ ᱦᱮᱡ ᱠᱟᱱᱟ, ᱚᱠᱟ ᱫᱚ ᱜᱚᱰᱰᱟ ᱨᱮᱱ ᱦᱚᱲ ᱜᱮ ᱛᱤᱞᱜᱟᱢᱟ ᱠᱚ ᱢᱮᱛᱟᱜ ᱠᱟᱱᱟ᱾ ᱛᱤᱞᱜᱟᱢᱟ, ᱚᱠᱟ ᱫᱚ ᱞᱟᱞᱢᱟᱹᱴᱤᱭᱟᱹ ᱠᱷᱚᱡ ᱱᱟᱥᱮᱭᱟᱜ ᱯᱚᱪᱷᱤᱢ ᱨᱮ ᱚᱱᱟ ᱛᱤᱞᱜᱟᱢᱟ ᱫᱚ ᱢᱮᱱᱟᱜᱼᱟ᱾ ᱟᱨ ᱛᱤᱞᱜᱟᱢᱟ ᱨᱮᱱ ᱞᱟᱞᱢᱳᱦᱚᱱ ᱢᱟᱨᱟᱱᱰᱤ ᱛᱮᱦᱮᱧ ᱵᱟᱹᱞᱤᱭᱟᱰᱟᱸᱜᱟ ᱯᱷᱩᱞᱳ ᱡᱷᱟᱱᱳ ᱪᱚᱠ ᱵᱚᱜᱚᱞ ᱨᱮ ᱚᱲᱟᱜ ᱠᱮᱫᱟ᱾ ᱟᱨ ᱱᱚᱣᱟ ᱚᱲᱟᱜ ᱨᱮ ᱛᱮᱦᱮᱧ ᱩᱫᱽᱜᱷᱟᱴᱚᱱ ᱥᱚᱢᱟᱨᱳᱦ ᱨᱮᱭᱟᱜ ᱪᱟᱞᱟᱜ ᱠᱟᱱᱟ᱾ ᱟᱨ ᱚᱱᱟ ᱩᱫᱽᱜᱷᱟᱴᱚᱱ ᱥᱚᱢᱟᱨᱳᱦ ᱨᱮ ᱚᱱᱠᱟ ᱞᱮᱠᱟ ᱚᱱᱠᱟ ᱟᱹᱰᱤ ᱠᱩᱥᱤ ᱨᱟᱹᱥᱠᱟᱹ ᱨᱮᱭᱟᱜ ᱫᱤᱱ ᱛᱮᱦᱮᱧ ᱱᱚᱰᱮ ᱪᱟᱞᱟᱜ ᱠᱟᱱᱟ᱾ ᱱᱚᱰᱮ ᱜᱮᱯᱮ ᱡᱚᱢᱟ? ᱧᱮᱞ ᱛᱟᱵᱚᱱ ᱯᱮ᱾ ᱫᱤᱫᱤ ᱦᱚᱦᱚᱣᱟᱢ ᱠᱟᱱᱟ ᱵᱚᱞᱮ᱾ ᱱᱚᱜᱼᱚ ᱱᱚᱝᱠᱟ, ᱱᱚᱜᱼᱚᱭ ᱯᱷᱳᱴᱳ ᱧᱮᱞ ᱛᱟᱵᱚᱱ ᱯᱮ᱾ HP petrol pump ᱠᱷᱚᱱ ᱵᱟᱜᱟᱞ ᱨᱮ ᱢᱮᱱᱟᱜ ᱛᱟᱭᱟ ᱱᱩᱭᱟᱜ ᱫᱚ᱾ ᱡᱷᱟᱲᱠᱷᱚᱸᱰ ᱰᱤᱡᱮᱞ᱾ ᱟᱨ ᱡᱷᱟᱲᱠᱷᱚᱸᱰ ᱰᱤᱡᱮᱞᱥ ᱠᱚ ᱢᱮᱛᱟᱜ ᱠᱟᱱᱟ᱾ ᱟᱨ ᱚᱱᱟ ᱨᱮᱱ ᱟᱹᱰᱤ ᱞᱟᱹᱴᱩ ᱠᱟᱹᱨᱤᱜᱚᱨ ᱠᱟᱱᱟᱭ᱾ ᱛᱮᱦᱮᱧ ᱤᱧ ᱟᱱᱫᱟᱡᱽ ᱠᱮᱫᱮᱭᱟ᱾ ᱰᱤᱡᱮᱞ ᱛᱮ ᱪᱟᱞᱟᱜ ᱵᱟᱞᱟ ᱛᱤᱱᱟᱹᱜ ᱜᱟᱹᱰᱤ ᱠᱟᱱ, ᱡᱚᱛᱚ ᱜᱟᱹᱰᱤ ᱨᱮᱭᱟᱜ ᱯᱟᱴ ᱯᱩᱨᱡᱟᱹ ᱡᱩᱛ ᱫᱟ᱾ ᱱᱩᱭ ᱥᱟᱢᱱᱮ ᱨᱮ ᱧᱮᱞ ᱛᱟᱵᱚᱱ ᱯᱮ᱾ ᱟᱨ ᱱᱚᱜᱼᱚ ᱱᱚᱝᱠᱟ ᱪᱟᱞᱟᱜ ᱠᱟᱱᱟ ᱵᱷᱤᱰᱤᱭᱳ ᱫᱚ᱾ ज़रूरत होगा तो हमें